ᱢᱤᱫᱴᱟᱝ ᱠᱟᱹᱠᱤ ᱦᱮᱱᱟᱭ ᱛᱟᱵᱚᱱᱟ, ᱡᱟᱦᱟᱸᱭ ᱜᱮ ᱡᱟᱛᱨᱟ ᱧᱮᱞ ᱦᱮᱡ ᱟᱠᱟᱱᱟ᱾ ᱟᱨ ᱥᱤᱧ ᱵᱮᱲᱟ ᱡᱟᱛᱨᱟ ᱦᱩᱭᱩᱜ ᱠᱟᱱᱟ᱾ ᱠᱟᱹᱠᱤ, ᱥᱤᱧ ᱵᱮᱲᱟ ᱡᱟᱛᱨᱟ ᱧᱮᱞ ᱠᱟᱛᱮ ᱛᱤᱱᱟᱹᱜ ᱨᱟᱹᱥᱠᱟᱹ ᱵᱮᱱ ᱵᱩᱡᱮᱫ ᱠᱟᱱᱟ? ᱵᱩᱡᱩᱜ ᱠᱟᱱ ᱜᱮᱭᱟ ᱨᱟᱹᱥᱠᱟᱹ ᱫᱚ, ᱟᱲᱟᱜ ᱛᱤᱧᱟᱹ ᱯᱮ, ᱤᱧ ᱫᱚ ᱚᱱᱛᱮ ᱨᱮ ᱧᱮᱞ ᱢᱮ᱾ ᱤᱧ ᱫᱚ ᱵᱟᱹᱦᱩ ᱠᱩᱲᱤ ᱠᱟᱹᱱᱟᱹᱧ ᱵᱟᱠᱷᱟᱡ, ᱤᱧ ᱫᱚ ᱟᱲᱟᱜ ᱛᱤᱧᱟᱹ ᱠᱚ, ᱵᱟᱠᱚ ᱢᱮᱱᱟ, ᱱᱩᱭ ᱫᱚ ᱛᱤᱱᱟᱹᱜ ᱪᱟᱞᱟᱜᱼᱟᱭ᱾ ᱟᱯᱮ ᱦᱚᱸ ᱡᱩᱫᱤ ᱤᱧ ᱞᱮᱠᱟ ᱱᱚᱝᱠᱟᱱᱟᱜ ᱜᱚᱧᱡᱤ ᱦᱟᱛᱟᱣ ᱥᱟᱱᱟᱭᱮᱫ ᱯᱮᱭᱟ, ᱚᱞ ᱪᱤᱠᱤ ᱛᱮ ᱪᱷᱟᱯᱟᱣ ᱟᱠᱟᱱ, ᱛᱚ ᱤᱧ ᱥᱟᱞᱟᱜ ᱥᱚᱢᱯᱚᱨᱠ ᱯᱮ 6200270201᱾ ᱟᱯᱮ ᱞᱟᱹᱜᱤᱫ ᱱᱚᱣᱟ ᱧᱟᱢᱚᱜᱼᱟ᱾ ᱦᱮᱸ, ᱧᱤᱫᱟᱹ ᱫᱚ ᱵᱟᱠᱚ ᱦᱮᱡ ᱦᱚᱪᱚᱣᱟᱜ ᱜᱮᱭᱟ, ᱥᱤᱧ ᱵᱮᱞᱟ ᱫᱚᱞᱮ ᱦᱤᱡᱩᱜᱚᱜ ᱠᱟᱱ ᱜᱮ ᱦᱮᱡ ᱫᱚ᱾ ᱡᱮᱢᱚᱱ ᱫᱤᱱ ᱨᱮᱜᱮ ᱠᱚ ᱩᱫᱩᱜ, ᱧᱤᱫᱟᱹ ᱵᱮᱞᱟ ᱫᱚ ᱡᱮᱢᱚᱱ ᱵᱟᱠᱚ ᱩᱫᱩᱜ᱾ ᱛᱚ ᱱᱚᱜᱼᱚᱭ ᱛᱮᱦᱮᱧ ᱱᱚᱰᱮ ᱡᱟᱛᱨᱟ ᱦᱩᱭᱩᱜ ᱠᱟᱱ ᱛᱟᱵᱚᱱ, ᱟᱫᱚ ᱱᱚᱰᱮᱱᱟᱜ ᱟᱹᱞᱤᱧ ᱡᱟᱦᱟᱸ ᱛᱤᱱᱟᱹᱜ ᱠᱚ ᱡᱟᱛᱨᱟ ᱧᱮᱧᱮᱞ ᱠᱚ ᱦᱮᱡ ᱟᱠᱟᱱᱟ, ᱩᱱᱠᱩ ᱠᱩᱞᱤ ᱥᱟᱱᱟ ᱞᱤᱧᱟ ᱡᱮ ᱥᱤᱧ ᱡᱟᱛᱨᱟ ᱧᱮᱞ ᱠᱟᱛᱮ ᱛᱤᱱᱟᱹᱜ ᱵᱷᱟᱹᱜᱤ ᱠᱚ ᱵᱩᱡᱮᱫ ᱠᱟᱱᱟ᱾ ᱟᱵᱮᱱ ᱩᱯᱨᱩᱢ ᱞᱟᱹᱭ ᱵᱮᱱ᱾ ᱟᱹᱞᱤᱧᱟᱜ ᱧᱩᱛᱩᱢ ᱫᱚ ᱵᱤᱱᱤᱛᱟ ᱢᱟᱨᱟᱱᱰᱤ ᱟᱨ ᱪᱚᱲᱚᱭ ᱨᱮᱱ ᱠᱟᱱᱟᱞᱤᱧ᱾ ᱟᱨ ᱫᱤᱱ ᱨᱮ ᱡᱟᱛᱨᱟ ᱧᱮᱞ ᱫᱚ ᱟᱹᱰᱤ ᱢᱚᱡᱽ ᱜᱮ ᱵᱩᱡᱩᱜ ᱠᱟᱱᱟ᱾ ᱟᱨᱚ ᱱᱚᱝᱠᱟ ᱜᱮ ᱡᱟᱛᱨᱟ ᱦᱩᱭᱩᱜ ᱠᱟᱱ ᱛᱟᱵᱚᱱᱟ, ᱟᱨ ᱧᱤᱫᱟᱹ ᱵᱮᱲᱟ ᱠᱚ ᱩᱫᱩᱜ ᱮᱫ ᱠᱟᱱᱟ, ᱛᱚ ᱩᱱᱠᱩ ᱟᱵᱮᱱ ᱪᱮᱫ ᱵᱮᱱ ᱢᱮᱛᱟ ᱠᱚᱣᱟ? ᱧᱤᱫᱟᱹ ᱵᱮᱲᱟ ᱫᱚ ᱵᱟᱝ ᱩᱫᱩᱜ ᱫᱚᱨᱠᱟᱨ, ᱫᱤᱱ ᱨᱮᱜᱮ ᱩᱫᱩᱜ ᱫᱚᱨᱠᱟᱨ ᱡᱟᱛᱨᱟ ᱫᱚ᱾ ᱤᱱᱟᱹ ᱠᱷᱟᱡ ᱥᱟᱱᱟᱢ ᱦᱚᱲ ᱠᱚ ᱧᱮᱞ ᱛᱟᱵᱚᱱᱟ, ᱜᱚ ᱵᱟᱵᱟ ᱥᱮ ᱢᱟᱢᱟ ᱜᱚ ᱛᱟᱠᱚ ᱠᱚᱦᱚᱸ ᱥᱚᱵ ᱠᱚᱜᱮ ᱠᱚ ᱧᱮᱞ ᱫᱟᱲᱮᱭᱟᱜᱼᱟ ᱫᱤᱱ ᱨᱮᱫᱚ᱾ ᱟᱨ ᱧᱤᱫᱟᱹ ᱵᱮᱞᱟ ᱫᱚ ᱯᱨᱚᱵᱞᱮᱢ ᱦᱚᱸ ᱢᱮᱱᱟᱜᱼᱟ ᱥᱮ ᱧᱤᱫᱟᱹ ᱨᱮᱱᱟᱜ ᱫᱚ᱾ ᱧᱤᱫᱟᱹ ᱦᱩᱭᱩᱜ ᱠᱷᱟᱱ ᱫᱚ ᱜᱚ ᱵᱟᱵᱟ ᱛᱟᱠᱚ ᱵᱟᱦᱨᱮ ᱵᱟᱠᱚ ᱪᱟᱞᱟᱣ ᱦᱚᱪᱚᱣᱟᱜᱼᱟ ᱥᱮ ᱡᱟᱛᱨᱟ ᱧᱮᱞ ᱵᱟᱠᱚ ᱪᱟᱞᱟᱣ ᱦᱚᱪᱚᱣᱟᱜᱼᱟ, ᱟᱨ ᱥᱤᱧ ᱵᱮᱲᱟ ᱦᱩᱭᱩᱜ ᱠᱟᱱ ᱠᱷᱟᱱ ᱫᱚ ᱡᱚᱛᱚ ᱦᱚᱲ ᱠᱚ ᱦᱤᱡᱩᱜ ᱠᱟᱱ ᱜᱮᱭᱟ᱾ ᱟᱨ ᱱᱚᱰᱮ ᱧᱮᱞ ᱫᱟᱞᱤᱧ ᱟᱹᱰᱤ ᱟᱭᱢᱟ ᱵᱷᱤᱲ ᱠᱟᱱᱟ᱾ ᱛᱚ ᱥᱤᱧ ᱢᱟᱨᱥᱟᱞ ᱟᱨ ᱧᱤᱫᱟᱹ ᱨᱮ ᱛᱤᱱᱟᱹᱜ ᱵᱷᱤᱲ ᱨᱮᱱᱟᱜ ᱚᱱᱛᱚᱨ ᱛᱤᱱᱟᱹᱜ ᱦᱮᱱᱟᱜ ᱛᱟᱵᱚᱱᱟ? ᱧᱤᱫᱟᱹ ᱫᱚ ᱤᱱᱟᱹᱜ ᱵᱟᱝ ᱵᱷᱤᱲᱚᱜᱼᱟ, ᱪᱮᱫᱟᱜ ᱥᱮ ᱜᱤᱫᱽᱨᱟᱹ ᱠᱚ ᱢᱚᱛᱞᱚᱵ ᱟᱞᱮ ᱠᱚ ᱵᱟᱠᱚ ᱪᱟᱞᱟᱣ ᱦᱚᱪᱚ ᱞᱮᱭᱟ, ᱟᱨ ᱫᱤᱱ ᱨᱮᱫᱚ ᱢᱚᱛᱞᱚᱵ ᱦᱮᱡ ᱦᱚᱪᱚᱣᱟᱜ ᱜᱮᱭᱟ ᱠᱚ, ᱚᱱᱟ ᱫᱚ ᱵᱚᱨᱥᱟ ᱠᱚ ᱟᱹᱭᱠᱟᱹᱣᱟ, ᱟᱨ ᱧᱤᱫᱟᱹ ᱵᱟᱞᱟ ᱫᱚ ᱵᱚᱨᱥᱟ ᱵᱟᱠᱚ ᱟᱹᱭᱠᱟᱹᱣᱟ ᱤᱱᱟᱹᱜ᱾ ᱴᱷᱤᱠ ᱜᱮᱭᱟ, ᱟᱵᱮᱱ ᱠᱩᱲᱤ ᱦᱚᱯᱚᱱ ᱠᱟᱱᱟ ᱵᱮᱱ, ᱤᱱᱟᱹᱜ ᱱᱟᱯᱟᱭ ᱵᱮᱱ ᱵᱩᱡᱮᱫ ᱠᱟᱱᱟ, ᱛᱚ ᱟᱨ ᱠᱚ ᱡᱟᱛᱨᱟ ᱠᱚ ᱩᱫᱩᱜ ᱮᱫᱟ, ᱩᱱᱠᱩ ᱟᱵᱮᱱ ᱪᱮᱫ ᱥᱟᱸᱫᱮᱥ ᱵᱮᱱ ᱮᱢᱟ ᱠᱚᱣᱟ? ᱡᱮᱢᱚᱱ ᱫᱤᱱ ᱨᱮᱜᱮ ᱠᱚ ᱩᱫᱩᱜ, ᱧᱤᱫᱟᱹ ᱵᱟᱞᱟ ᱫᱚ ᱡᱮᱢᱚᱱ ᱵᱟᱠᱚ ᱩᱫᱩᱜ᱾ ᱟᱹᱰᱤ ᱟᱹᱰᱤ ᱥᱟᱨᱦᱟᱣ᱾ ᱛᱚ ᱱᱚᱣᱟ ᱱᱚᱛᱮ ᱜᱚᱜᱚ ᱛᱟᱠᱚ ᱠᱚ ᱫᱩᱲᱩᱵ ᱟᱠᱟᱱ, ᱡᱟᱛᱨᱟ ᱧᱮᱞ ᱠᱚ ᱦᱮᱡ ᱟᱠᱟᱱᱟ, ᱟᱨ ᱥᱤᱧ ᱵᱮᱲᱟ ᱦᱩᱭᱩᱜ ᱠᱟᱱᱟ᱾ ᱟᱫᱚ ᱱᱩᱭ ᱜᱚᱜᱚ ᱞᱤᱧ ᱠᱩᱞᱤᱭᱮᱭᱟ, ᱞᱟᱹᱭ ᱵᱮᱱ ᱟᱵᱮᱱ ᱱᱚᱣᱟ ᱥᱤᱧ ᱵᱮᱲᱟ ᱡᱟᱛᱨᱟ ᱧᱮᱞ ᱠᱟᱛᱮ ᱛᱤᱱᱟᱹᱜ ᱨᱟᱹᱥᱠᱟᱹ ᱵᱮᱱ ᱵᱩᱡᱮᱫ ᱠᱟᱱᱟ? ᱦᱮᱸ, ᱨᱟᱹᱥᱠᱟᱹ ᱜᱮ ᱦᱤᱡᱩᱜ ᱠᱟᱱᱟ ᱵᱩᱡᱽ ᱫᱚ᱾ ᱢᱟᱱᱮ ᱥᱤᱧ ᱵᱮᱲᱟ ᱦᱩᱭᱩᱜ ᱠᱷᱟᱱ ᱫᱚ ᱵᱤᱴᱤ ᱛᱟᱠᱚ, ᱜᱚᱜᱚ ᱛᱟᱠᱚ, ᱡᱚᱛᱚ ᱦᱚᱲ, ᱵᱟᱹᱵᱩ ᱛᱟᱠᱚ, ᱵᱤᱴᱤ ᱛᱟᱠᱚ ᱠᱚ ᱡᱟᱛᱨᱟ ᱧᱮᱞ ᱠᱚ ᱪᱟᱞᱟᱣ ᱦᱚᱪᱚ ᱠᱚᱣᱟ, ᱟᱨ ᱧᱤᱫᱟᱹ ᱵᱮᱲᱟ ᱫᱚ ᱠᱟᱹᱴᱤᱡ ᱫᱤᱠᱠᱟᱛ ᱦᱮᱱᱟᱜᱼᱟ᱾ ᱦᱮᱸ, ᱧᱤᱫᱟᱹ ᱫᱚ ᱵᱟᱠᱚ ᱦᱮᱡ ᱦᱚᱪᱚᱣᱟᱜ ᱜᱮᱭᱟ, ᱥᱤᱧ ᱵᱮᱞᱟ ᱫᱚᱞᱮ ᱦᱤᱡᱩᱜᱚᱜ ᱠᱟᱱ ᱜᱮᱭᱟ ᱦᱮᱡ ᱫᱚ᱾ ᱟᱨ ᱡᱟᱦᱟᱸᱭ ᱧᱤᱫᱟᱹ ᱡᱟᱛᱨᱟ ᱠᱚ ᱩᱫᱩᱜᱼᱟ, ᱛᱚᱵᱮ ᱩᱱᱠᱩ ᱟᱵᱮᱱ ᱪᱮᱫ ᱵᱮᱱ ᱢᱮᱛᱟ ᱠᱚᱣᱟ? ᱩᱱᱠᱩ ᱫᱚ ᱧᱤᱫᱟᱹ ᱫᱚ ᱵᱟᱞᱮ ᱪᱟᱞᱟᱜ ᱞᱟᱹᱜᱤᱫᱚᱜ, ᱧᱤᱫᱟᱹ ᱫᱚ ᱟᱥᱠᱮᱛ ᱜᱮᱞᱮ ᱟᱹᱭᱠᱟᱹᱣ ᱮᱫᱟ, ᱟᱫᱚ ᱥᱤᱧ ᱫᱚ ᱴᱷᱤᱠ ᱜᱮ ᱦᱤᱡᱩᱜ ᱦᱚᱸ ᱴᱷᱤᱠ ᱜᱮᱞᱮ ᱵᱩᱡᱽ ᱮᱫᱟ᱾ ᱡᱮᱢᱚᱱ ᱡᱟᱦᱟᱸ ᱛᱤᱱᱟᱹᱜ ᱡᱟᱛᱨᱟ ᱦᱩᱭᱩᱜ ᱠᱟᱱᱟ, ᱡᱚᱛᱚ ᱦᱚᱲ ᱥᱤᱧ ᱵᱮᱲᱟ ᱠᱚ ᱩᱰᱩᱠ ᱞᱮᱠᱷᱟᱱ ᱱᱟᱯᱟᱭ ᱦᱩᱭᱩᱜᱼᱟ᱾ ᱦᱮᱸ, ᱥᱤᱧ ᱵᱮᱞᱟ ᱫᱚ᱾ ᱦᱮᱸ, ᱚᱱᱟᱜᱮ᱾ ᱦᱮᱸ, ᱦᱮᱸ, ᱚᱱᱟᱜᱮ᱾ ᱴᱷᱤᱠ ᱜᱮᱭᱟ, ᱴᱷᱤᱠ ᱜᱮᱭᱟ᱾ ᱟᱯᱮ ᱦᱚᱸ ᱡᱩᱫᱤ ᱤᱧ ᱞᱮᱠᱟ ᱱᱚᱝᱠᱟᱱᱟᱜ ᱜᱩᱸᱡᱤ ᱦᱟᱛᱟᱣ ᱥᱟᱱᱟᱭᱮᱫ ᱯᱮᱭᱟ, ᱚᱞ ᱪᱤᱠᱤ ᱛᱮ ᱪᱷᱟᱯᱟᱣ ᱟᱠᱟᱱ, ᱛᱚ ᱤᱧ ᱥᱟᱞᱟᱜ ᱥᱚᱢᱯᱚᱨᱠ ᱯᱮ 6200270201᱾ ᱟᱯᱮ ᱞᱟᱹᱜᱤᱫ ᱱᱚᱣᱟ ᱧᱟᱢᱚᱜᱼᱟ᱾ ᱢᱟ ᱜᱚᱢᱠᱮ, ᱟᱵᱮᱱᱟᱜ ᱠᱟᱹᱴᱤᱡ ᱩᱯᱨᱩᱢ ᱞᱟᱹᱭ ᱵᱮᱱ᱾ ᱡᱚᱦᱟᱨ ᱜᱮ, ᱟᱹᱞᱤᱧ ᱞᱟᱹᱠᱤᱱ ᱢᱩᱨᱢᱩ ᱠᱟᱱᱟᱞᱤᱧ ᱟᱨ ᱟᱹᱞᱤᱧ ᱦᱮᱡ ᱠᱟᱱᱟ ᱥᱤᱫᱟᱹᱨᱰᱟᱸᱜᱟ ᱠᱷᱚᱡ᱾ ᱛᱚ ᱜᱚᱢᱠᱮ, ᱱᱚᱣᱟ ᱟᱲᱚᱥ ᱯᱟᱲᱚᱥ ᱨᱮ ᱡᱟᱛᱨᱟ ᱢᱟ ᱟᱹᱰᱤ ᱟᱭᱢᱟ ᱜᱮ ᱦᱩᱭᱩᱜ ᱛᱟᱦᱮᱱᱟ, ᱱᱚᱣᱟ ᱯᱨᱚᱛᱷᱚᱢᱵᱟᱨ ᱥᱤᱧ ᱢᱟᱨᱥᱟᱞ ᱡᱟᱛᱨᱟ ᱦᱩᱭᱩᱜ ᱠᱟᱱ ᱛᱟᱵᱚᱱᱟ, ᱛᱤᱱᱟᱹᱜ ᱨᱟᱹᱥᱠᱟᱹ ᱵᱮᱱ ᱵᱩᱡᱷᱟᱹᱣᱟ? ᱟᱨ ᱨᱟᱹᱥᱠᱟᱹ ᱫᱚ ᱵᱷᱟᱞᱮ ᱜᱮᱞᱤᱧ ᱵᱩᱡᱽ ᱮᱫᱟ ᱡᱮ ᱢᱮᱱᱛᱮ ᱡᱟᱛᱨᱟ ᱦᱩᱭᱩᱜ ᱠᱟᱱᱟ ᱯᱨᱚᱛᱷᱚᱢ ᱵᱟᱨ, ᱟᱨ ᱱᱤᱭᱟᱹ ᱟᱵᱚᱣᱟᱜ ᱰᱤᱥᱴᱨᱤᱠᱴ ᱨᱮ ᱟᱹᱞᱤᱧ ᱞᱤᱧ ᱟᱸᱡᱚᱢ ᱠᱮᱫᱟ ᱡᱮ ᱯᱟᱦᱞᱤ ᱵᱟᱨ ᱯᱷᱟᱥᱴ ᱱᱤᱭᱟᱹ ᱡᱟᱛᱨᱟ ᱠᱟᱱᱟ ᱡᱮ ᱢᱮᱱᱛᱮ ᱫᱤᱱ ᱨᱮ ᱦᱩᱭᱩᱜ ᱠᱟᱱᱟ, ᱡᱟᱦᱟᱸ ᱰᱮ ᱡᱟᱛᱨᱟ ᱠᱚ ᱢᱮᱱᱫᱟ᱾ ᱟᱵᱚ ᱫᱚ ᱱᱟᱭᱤᱴ ᱨᱮᱵᱚᱱ ᱧᱮᱞ ᱵᱟᱲᱟ ᱠᱟᱫᱟ, ᱛᱚ ᱱᱟᱭᱤᱴ ᱡᱟᱛᱨᱟ ᱵᱚᱱ ᱧᱮᱞ ᱵᱟᱲᱟᱭᱟ ᱥᱮ ᱯᱩᱨᱟᱹ ᱢᱟᱱᱮ ᱜᱚᱴᱟ ᱜᱮ ᱱᱟᱭᱤᱴ ᱜᱮᱵᱚᱱ ᱟᱸᱡᱚᱢ ᱵᱟᱲᱟ ᱠᱟᱫᱟ᱾ ᱱᱤᱛᱚᱜ ᱫᱚ ᱱᱤᱭᱟᱹ ᱰᱮ ᱡᱟᱛᱨᱟ ᱦᱩᱭᱩᱜ ᱠᱟᱱᱟ, ᱱᱚᱜᱼᱚᱭ ᱧᱮᱞ ᱫᱟᱵᱚᱱ ᱡᱮᱢᱚᱱ, ᱱᱚᱜᱼᱚᱭ ᱧᱮᱞ ᱢᱮ ᱯᱩᱨᱟᱹ ᱮᱠᱫᱚᱢ ᱱᱤᱛᱚᱜ ᱰᱟᱱᱥ ᱦᱩᱭᱩᱜᱼᱟ᱾ ᱚᱱᱟᱜᱮ, ᱟᱨ ᱡᱟᱦᱟᱸ ᱠᱚᱨᱮ ᱚᱱᱠᱟ ᱧᱤᱫᱟᱹ ᱡᱟᱛᱨᱟ ᱦᱩᱭᱩᱜ ᱠᱟᱱ ᱛᱟᱵᱮᱱᱟ, ᱛᱚ ᱟᱵᱮᱱ ᱪᱮᱫ ᱞᱮᱠᱟ ᱨᱟᱹᱥᱠᱟᱹ ᱵᱮᱱ ᱧᱟᱢᱟ? ᱟᱵᱮᱱ ᱪᱮᱫ ᱵᱮᱱ ᱢᱮᱱᱟ, ᱥᱤᱧ ᱢᱟᱨᱥᱟᱞ ᱡᱟᱛᱨᱟ ᱦᱩᱭ ᱫᱚᱨᱠᱟᱨ ᱥᱮ ᱧᱤᱫᱟᱹ ᱡᱟᱛᱨᱟ? ᱟᱵᱮᱱᱟᱜ ᱮᱠᱥᱯᱤᱨᱤᱭᱮᱱᱥ ᱞᱟᱹᱭ ᱵᱮᱱ᱾ ᱟᱫᱚ ᱟᱹᱞᱤᱧᱟᱜ ᱮᱠᱥᱯᱤᱨᱤᱭᱮᱱᱥ ᱫᱚ ᱧᱮᱞ ᱵᱮᱱ, ᱢᱚᱛᱞᱚᱵ ᱱᱟᱭᱤᱴ ᱡᱟᱛᱨᱟ ᱞᱤᱧ ᱦᱮᱣᱟ ᱠᱟᱫᱟ, ᱱᱟᱭᱤᱴ ᱨᱮᱞᱤᱧ ᱢᱮᱱᱟ᱾ ᱟᱨ ᱱᱤᱭᱟᱹ ᱫᱤᱱ ᱨᱮ ᱡᱟᱛᱨᱟ ᱛᱤᱦᱤᱧ ᱦᱚᱸ ᱢᱟᱱᱮ ᱚᱱᱟᱜᱮ ᱚᱱᱠᱟ ᱜᱮ ᱢᱟᱱᱮ ᱢᱚᱡᱽ ᱜᱮ ᱵᱩᱡᱩᱜ ᱠᱟᱱᱟ, ᱨᱚᱢᱚᱡᱽ ᱜᱮ ᱵᱩᱡᱩᱜ ᱠᱟᱱᱟ᱾ ᱟᱨ ᱢᱟᱱᱮ ᱟᱹᱰᱤ ᱵᱷᱟᱜᱮ ᱜᱮ ᱱᱟᱯᱟᱭ ᱜᱮ ᱧᱮᱞ ᱵᱩᱡᱩᱜ ᱠᱟᱱᱟ, ᱠᱳᱱᱳ ᱜᱮ ᱫᱤᱠᱠᱟᱛ ᱵᱟᱝ ᱥᱮ ᱱᱟᱭᱤᱴ ᱡᱟᱛᱨᱟ, ᱰᱮ ᱡᱟᱛᱨᱟ ᱫᱚ᱾ ᱟᱨ ᱰᱮ ᱫᱚ ᱪᱮᱫ ᱢᱚᱛᱞᱚᱵ ᱫᱤᱱ ᱨᱮ ᱦᱩᱭᱩᱜ ᱠᱟᱱᱟ, ᱟᱨ ᱱᱟᱭᱤᱴ ᱫᱚ ᱢᱟᱱᱮ ᱠᱷᱟᱹᱞᱤ ᱵᱚᱱ ᱧᱮᱞ ᱵᱟᱲᱟ ᱠᱟᱫᱟ, ᱱᱟᱭᱤᱴ ᱫᱚ ᱢᱟᱱᱮ ᱟᱹᱭᱩᱵ ᱛᱟᱦᱮᱱᱟ᱾ ᱟᱨ ᱢᱟᱱᱮ ᱵᱷᱟᱹᱜᱤ ᱫᱚ ᱵᱟᱱᱟᱨ ᱜᱮ ᱦᱩᱭᱩᱜ ᱠᱟᱱᱟ, ᱡᱮᱢᱚᱱ ᱟᱵᱚ ᱱᱚᱣᱟ ᱵᱚᱱ ᱧᱮᱞ ᱮᱫᱟ ᱛᱮᱦᱤᱧ ᱱᱚᱣᱟ ᱨᱮᱦᱚᱸ ᱯᱩᱨᱟᱹ ᱱᱤᱭᱟᱹ ᱯᱟᱱᱰᱟᱞ ᱯᱩᱨᱟᱹ ᱵᱷᱤᱲ ᱠᱟᱱᱟ, ᱯᱩᱨᱟᱹ ᱧᱮᱞ ᱵᱮᱱ ᱮᱠᱫᱚᱢ ᱜᱚᱴᱟ ᱜᱮ ᱪᱟᱨᱚ ᱳᱨ ᱢᱟᱹᱡᱷᱤ ᱦᱚᱸ ᱯᱮᱨᱮᱡ ᱠᱟᱱᱟ, ᱟᱨ ᱜᱚᱜᱚ ᱛᱟᱠᱚ ᱥᱮᱫ ᱦᱚᱸ ᱯᱮᱨᱮᱡ ᱠᱟᱱᱟ, ᱟᱨ ᱵᱟᱵᱟ ᱛᱟᱠᱚ ᱥᱮᱫ ᱦᱚᱸ ᱯᱮᱨᱮᱡ ᱠᱟᱱ ᱜᱮᱭᱟ᱾ ᱟᱪᱪᱷᱟ, ᱱᱚᱣᱟ ᱧᱮᱞ ᱠᱟᱛᱮ ᱡᱩᱫᱤ ᱡᱚᱛᱚ ᱦᱚᱲ ᱜᱮ ᱥᱤᱧ ᱢᱟᱨᱥᱟᱞ ᱡᱩᱫᱤ ᱡᱟᱛᱨᱟ ᱵᱚᱱ ᱩᱫᱩᱜ ᱠᱟᱜ ᱠᱷᱟᱡ, ᱟᱵᱚ ᱥᱚᱢᱟᱡᱽ ᱞᱟᱹᱜᱤᱫ ᱛᱤᱱᱟᱹᱜ ᱵᱷᱟᱜᱮᱜᱼᱟ? ᱵᱷᱟᱜᱮ ᱢᱟ ᱦᱩᱭᱩᱜ ᱜᱮ, ᱪᱮᱫᱟᱜ ᱥᱮ ᱢᱟ ᱡᱮᱢᱚᱱ ᱱᱚᱝᱠᱟ ᱴᱟᱭᱤᱢ ᱨᱮᱫᱚ ᱥᱮ ᱟᱭᱢᱟ ᱦᱚᱲ ᱠᱚ ᱦᱤᱡᱩᱜᱼᱟ, ᱟᱹᱭᱩᱵ ᱡᱟᱛᱨᱟ ᱫᱚ ᱢᱮᱱᱟ ᱠᱚ ᱚᱠᱚᱭ ᱫᱚ ᱵᱮᱸᱜᱮᱫ ᱦᱩᱭᱩᱜᱼᱟ, ᱟᱹᱭᱩᱵ ᱢᱟᱱᱮ ᱵᱮᱥᱤ ᱵᱟᱢ ᱵᱮᱸᱜᱮᱫ ᱫᱟᱲᱮᱭᱟᱜᱼᱟ, ᱥᱟᱱᱟ ᱢᱮᱭᱟ ᱥᱮ, ᱥᱟᱱᱟᱢ ᱦᱚᱲ ᱜᱮ ᱵᱟᱝ ᱵᱮᱸᱜᱮᱫ ᱥᱟᱱᱟ ᱠᱚᱣᱟ, ᱡᱟᱦᱟᱸᱭ ᱡᱟᱦᱟᱸᱭ ᱡᱟᱛᱨᱟ ᱧᱮᱞ ᱠᱚ ᱩᱱᱠᱩ ᱠᱚ ᱧᱮᱞ ᱠᱚᱣᱟ᱾ ᱟᱨ ᱫᱤᱱ ᱨᱮᱫᱚ ᱢᱟᱱᱮ ᱥᱟᱱᱟᱢ ᱦᱚᱲ ᱠᱚ ᱦᱮᱡ ᱠᱚᱜᱼᱟ, ᱥᱮᱛᱟᱜ ᱡᱟᱛᱨᱟ ᱧᱮᱞ ᱢᱮ ᱟᱨ ᱟᱹᱭᱩᱵ ᱥᱮᱱ ᱫᱟᱠᱟ ᱩᱛᱩ ᱤᱥᱤᱱ ᱢᱮ, ᱡᱚᱢ ᱢᱮ, ᱡᱟᱹᱯᱤᱫ ᱢᱮ, ᱵᱟᱥ᱾ ᱢᱟᱱᱮ ᱛᱟᱜᱽᱲᱟ ᱜᱮᱭᱟ, ᱵᱷᱟᱞᱮ ᱜᱮ᱾ ᱟᱹᱰᱤ ᱟᱹᱰᱤ ᱥᱟᱨᱦᱟᱣ ᱜᱚᱢᱠᱮ᱾ ᱛᱚ ᱱᱚᱣᱟ ᱠᱚᱨᱮ ᱡᱮ ᱟᱵᱚ ᱵᱚᱱ ᱧᱮᱞ ᱫᱟᱲᱮᱭᱟᱜ ᱠᱟᱱᱟ, ᱟᱵᱚ ᱥᱟᱱᱛᱟᱲ ᱟᱹᱨᱤᱪᱟᱹᱞᱤ ᱨᱮ ᱡᱟᱦᱟᱸ ᱛᱤᱱᱟᱹᱜ ᱦᱚᱨᱚᱜ ᱵᱟᱸᱫᱮ ᱦᱮᱱᱟᱜ ᱟᱠᱟᱫ ᱛᱟᱵᱚᱱ, ᱟᱨ ᱱᱚᱰᱮ ᱵᱚᱱ ᱧᱮᱞ ᱫᱟᱲᱮᱭᱟᱜᱼᱟ, ᱟᱨ ᱥᱤᱧ ᱵᱮᱲᱟ ᱡᱟᱛᱨᱟ ᱦᱩᱭᱩᱜ ᱠᱟᱱ ᱛᱟᱵᱚᱱᱟ᱾ ᱟᱫᱚ ᱱᱩᱠᱤᱱ ᱜᱚᱢᱠᱮ ᱡᱟᱦᱟᱸᱭ ᱠᱤᱱ ᱫᱚᱠᱟᱱ ᱠᱮᱫ, ᱱᱩᱠᱤᱱᱟᱜ ᱩᱯᱨᱩᱢ ᱦᱟᱛᱟᱣᱟ᱾ ᱜᱚᱢᱠᱮ, ᱟᱵᱮᱱ ᱠᱟᱹᱴᱤᱡ ᱩᱯᱨᱩᱢ ᱞᱟᱹᱭ ᱵᱮᱱ᱾ ᱡᱚᱦᱟᱨ ᱜᱮ ᱜᱚᱢᱠᱮ, ᱟᱹᱞᱤᱧ ᱫᱚ ᱫᱩᱨᱜᱟᱯᱩᱨ ᱠᱷᱚᱱ ᱞᱤᱧ ᱦᱮᱡ ᱠᱟᱱᱟ, ᱨᱟᱡᱮᱱ ᱠᱤᱥᱠᱩ ᱛᱟᱹᱞᱤᱧ ᱧᱩᱛᱩᱢ᱾ ᱟᱨ ᱟᱪᱪᱷᱟ, ᱛᱮᱦᱮᱧ ᱱᱚᱰᱮ ᱥᱤᱧ ᱵᱮᱲᱟ ᱡᱟᱛᱨᱟ ᱦᱩᱭᱩᱜ ᱠᱟᱱ ᱛᱟᱵᱚᱱᱟ ᱟᱨ ᱟᱵᱮᱱ ᱱᱚᱰᱮ ᱵᱮᱱ ᱫᱚᱠᱟᱱ ᱟᱠᱟᱫᱼᱟ, ᱛᱤᱱᱟᱹᱜ ᱨᱟᱹᱥᱠᱟᱹ ᱵᱮᱱ ᱵᱩᱡᱷᱟᱹᱜ ᱠᱟᱱᱟ? ᱟᱹᱰᱤ ᱱᱟᱯᱟᱭ ᱜᱮᱞᱤᱧ ᱵᱩᱡᱽ ᱮᱫᱟ᱾ ᱟᱨ ᱥᱮᱞ ᱪᱮᱫ ᱞᱮᱠᱟ ᱦᱩᱭᱩᱜ ᱠᱟᱱ ᱛᱟᱵᱮᱱᱟ? ᱢᱚᱴᱟᱢᱩᱴᱤ ᱪᱟᱹᱞᱩᱜ ᱠᱟᱱᱟ, ᱟᱫᱚ ᱱᱟᱥᱮᱱᱟᱜ ᱵᱷᱤᱲ ᱵᱷᱟᱴᱟ ᱥᱚᱢᱚᱭ ᱫᱚ ᱵᱟᱞᱮ ᱫᱩᱲᱩᱵ ᱫᱟᱲᱮ ᱟᱠᱟᱫ ᱛᱟᱦᱮᱱᱟ, ᱟᱫᱚ ᱱᱤᱛᱚᱜ ᱫᱚ ᱵᱷᱤᱛᱨᱤ ᱠᱚ ᱵᱚᱞᱚ ᱟᱠᱟᱱᱟ, ᱛᱟᱣ ᱪᱟᱹᱞᱩᱜ ᱠᱟᱱᱟ ᱛᱷᱚᱲᱟ ᱛᱷᱚᱲᱟ ᱫᱚ᱾ ᱱᱚᱰᱮ ᱠᱚ ᱠᱚᱢᱤᱴᱤ ᱛᱤᱱᱟᱹᱜ ᱵᱮᱱ ᱥᱟᱨᱦᱟᱣ ᱠᱚᱣᱟ? ᱦᱮᱸ? ᱱᱚᱰᱮ ᱠᱚ ᱠᱚᱢᱤᱴᱤ ᱛᱤᱱᱟᱹᱜ ᱵᱮᱱ ᱥᱟᱨᱦᱟᱣ ᱠᱚᱣᱟ? ᱦᱮᱸ, ᱢᱚᱴᱟᱢᱩᱴᱤ ᱴᱷᱤᱠ ᱜᱮᱭᱟ᱾ ᱴᱷᱤᱠ ᱜᱮᱭᱟ᱾ ᱦᱮᱸ᱾ ᱟᱨ ᱥᱤᱧ ᱵᱮᱲᱟ ᱟᱨ ᱧᱤᱫᱟᱹ ᱵᱮᱲᱟ ᱨᱮ ᱚᱱᱛᱚᱨ? ᱚᱱᱛᱮ ᱥᱤᱧ ᱵᱮᱲᱟ ᱜᱮ ᱴᱷᱤᱠ ᱜᱮᱭᱟ, ᱧᱤᱫᱟᱹ ᱵᱮᱲᱟ ᱠᱷᱚᱡ ᱫᱚ᱾ ᱯᱷᱳᱱ ᱢᱮ᱾ ᱵᱚᱭᱦᱟ, ᱡᱚᱦᱟᱨ ᱜᱮ᱾ ᱟᱵᱮᱱ ᱩᱯᱨᱩᱢ ᱞᱟᱹᱭ ᱵᱮᱱ᱾ ᱤᱧ ᱵᱤᱞᱤ ᱨᱮᱱ᱾ ᱵᱤᱞᱤ ᱨᱮᱱ? ᱦᱮᱸ᱾ ᱥᱤᱧ ᱵᱮᱲᱟ ᱡᱟᱛᱨᱟ ᱧᱮᱞ ᱠᱟᱛᱮ ᱛᱤᱱᱟᱹᱜ ᱨᱟᱹᱥᱠᱟᱹ ᱵᱮᱱ ᱵᱩᱡᱷᱟᱹᱣ ᱠᱟᱱᱟ? ᱵᱚᱦᱩᱛ ᱨᱟᱹᱥᱠᱟᱹ᱾ ᱟᱨ ᱡᱟᱦᱟᱸ ᱨᱮ ᱧᱤᱫᱟᱹ ᱠᱚ ᱩᱫᱩᱜᱼᱟ, ᱩᱱᱠᱩ ᱪᱮᱫ ᱥᱟᱸᱫᱮᱥ ᱵᱮᱱ ᱮᱢᱟ ᱠᱚᱣᱟ? ᱚᱱᱟ ᱥᱟᱸᱫᱮᱥ ᱟᱪᱪᱷᱟ ᱵᱟᱹᱱᱩᱜᱼᱟ, ᱧᱤᱫᱟᱹ ᱫᱚ ᱥᱤᱧ ᱢᱟᱨᱥᱟᱞ ᱟᱪᱪᱷᱟ ᱦᱮᱱᱟᱜᱼᱟ ᱮᱠᱫᱚᱢ᱾ ᱥᱚᱵᱥᱮ ᱢᱚᱥᱛ ᱧᱮᱞ, ᱥᱚᱵ ᱜᱚ ᱵᱟᱵᱟ, ᱦᱟᱲᱟᱢ ᱵᱩᱲᱦᱤ ᱥᱚᱵ ᱠᱚ ᱦᱮᱡ ᱠᱟᱱᱟ, ᱧᱮᱞ ᱫᱟᱲᱮᱭᱟᱜ ᱠᱟᱱᱟ ᱠᱚ᱾ ᱱᱚᱰᱮ ᱠᱚ ᱠᱚᱢᱤᱴᱤ ᱛᱤᱱᱟᱹᱜ ᱵᱮᱱ ᱥᱟᱨᱦᱟᱣ ᱠᱚᱣᱟ? ᱠᱚᱢᱤᱴᱤ ᱵᱚᱦᱩᱛ ᱵᱚᱦᱩᱛ ᱥᱟᱨᱦᱟᱣ ᱮᱠᱫᱚᱢ᱾ ᱟᱨᱚ ᱡᱚᱠᱷᱚᱱ ᱡᱟᱦᱟᱸ ᱴᱷᱮᱡ ᱦᱩᱭᱩᱜ ᱱᱚᱝᱠᱟ ᱜᱮ ᱦᱩᱭᱩᱜ ᱵᱷᱟᱞᱮ᱾ ᱦᱮᱸ, ᱧᱤᱫᱟᱹ ᱫᱚ ᱵᱟᱝ ᱜᱮ, ᱥᱤᱧ ᱢᱟᱨᱥᱟᱞ ᱜᱮ ᱴᱷᱤᱠ᱾ ᱴᱷᱤᱠ, ᱟᱹᱰᱤ ᱟᱹᱰᱤ ᱥᱟᱨᱦᱟᱣ᱾ ᱢᱟ ᱱᱩᱠᱤᱱ ᱱᱚᱜᱼᱚᱭ ᱟᱵᱚ ᱥᱟᱱᱛᱟᱲ ᱦᱚᱯᱚᱱ ᱟᱵᱚ ᱵᱚᱱ ᱧᱮᱞ ᱫᱟᱲᱮᱭᱟᱜᱼᱟ, ᱱᱚᱜᱼᱚᱭ ᱵᱤᱡᱽᱱᱮᱥ ᱞᱟᱜᱟᱣ ᱟᱠᱟᱱ ᱛᱟᱵᱚᱱᱟ ᱵᱟᱦᱟ ᱨᱮᱱᱟᱜ, ᱟᱨ ᱡᱚᱛᱚ ᱡᱟᱦᱟᱸ ᱛᱤᱱᱟᱹᱜ ᱜᱮ ᱵᱮᱨᱳᱡᱽᱜᱟᱨ ᱦᱮᱱᱟᱜ ᱵᱚᱱᱟ, ᱟᱵᱚ ᱦᱚᱸ ᱱᱚᱝᱠᱟ ᱟᱵᱚᱣᱟᱜ ᱡᱟᱛᱨᱟ ᱯᱟᱛᱨᱟ ᱠᱷᱟᱹᱞᱤ ᱯᱚᱭᱥᱟ ᱵᱚᱱ ᱫᱟᱱ ᱜᱤᱰᱤ ᱠᱟᱜ ᱛᱟᱦᱮᱱᱟ, ᱢᱮᱱᱠᱷᱟᱱ ᱟᱨᱡᱟᱣ ᱵᱟᱵᱚᱱ ᱵᱟᱲᱟᱭᱟ᱾ ᱱᱩᱠᱤᱱ ᱜᱚᱢᱠᱮ ᱟᱹᱞᱤᱧ ᱞᱤᱧ ᱥᱟᱨᱦᱟᱣ ᱠᱤᱱᱟ, ᱱᱩᱠᱤᱱᱟᱜ ᱩᱯᱨᱩᱢ ᱞᱟᱹᱭ ᱛᱟᱭ, ᱜᱚᱢᱠᱮ ᱟᱵᱮᱱᱟᱜ ᱩᱯᱨᱩᱢ ᱞᱟᱹᱭ ᱵᱮᱱ᱾ ᱟᱹᱞᱤᱧ ᱥᱟᱱᱟᱢ ᱠᱚ ᱡᱚᱦᱟᱨ, ᱟᱹᱞᱤᱧ ᱫᱚ ᱟᱥᱚᱱ ᱨᱮᱱ ᱠᱟᱱᱟᱞᱤᱧ᱾ ᱟᱨ ᱧᱩᱛᱩᱢ ᱫᱚ ᱟᱹᱞᱤᱧ ᱫᱚ ᱥᱩᱥᱮᱱ ᱢᱟᱨᱟᱱᱰᱤ᱾ ᱟᱹᱞᱤᱧ ᱟᱹᱰᱤ ᱟᱹᱰᱤ ᱞᱤᱧ ᱥᱟᱨᱦᱟᱣ ᱵᱮᱱᱟ ᱡᱮ ᱟᱹᱞᱤᱧ ᱞᱤᱧ ᱧᱮᱞᱮᱫ ᱠᱟᱱᱟ ᱫᱤᱠᱩ ᱯᱩᱥᱤ ᱜᱮ ᱠᱷᱟᱹᱞᱤ ᱯᱚᱭᱥᱟ ᱵᱚᱱ ᱮᱢᱟ ᱠᱚ ᱠᱟᱱᱟ, ᱟᱵᱮᱱ ᱞᱤᱧ ᱥᱟᱨᱦᱟᱣ ᱵᱮᱱᱟ, ᱟᱵᱮᱱ ᱯᱚᱭᱥᱟ ᱟᱨᱡᱟᱣ ᱦᱚᱸᱵᱮᱱ ᱵᱟᱲᱟᱭᱟ, ᱟᱵᱮᱱ ᱧᱮᱞᱛᱮ ᱟᱨ ᱡᱟᱦᱟᱸ ᱛᱤᱱᱟᱹᱜ ᱱᱚᱣᱟ ᱤᱭᱩᱴᱩᱵᱽ ᱵᱮᱱ ᱧᱮᱞᱮᱫ, ᱡᱚᱛᱚ ᱧᱮᱞ ᱠᱟᱛᱮ ᱟᱵᱚ ᱦᱚᱸᱵᱚᱱ ᱱᱚᱝᱠᱟ ᱵᱚᱱ ᱥᱮᱪᱮᱫᱚᱜ ᱢᱟ ᱟᱨ ᱱᱚᱝᱠᱟ ᱯᱚᱭᱥᱟ ᱵᱚᱱ ᱟᱨᱡᱟᱣ ᱢᱟ᱾ ᱪᱮᱫ ᱞᱮᱠᱟ ᱥᱮᱞ ᱦᱩᱭᱩᱜ ᱠᱟᱱ ᱛᱟᱵᱚᱱᱟ? ᱴᱷᱤᱠ ᱜᱮ ᱦᱩᱭᱩᱜ ᱠᱟᱱᱟ ᱱᱤᱛᱚᱜ ᱫᱚ᱾ ᱟᱨ ᱱᱚᱝᱠᱟ ᱧᱮᱞ ᱠᱟᱫᱟ ᱵᱮᱱ ᱡᱮ ᱥᱤᱧ ᱵᱮᱲᱟ ᱡᱟᱛᱨᱟ ᱦᱩᱭ ᱵᱟᱲᱟ ᱟᱠᱟᱱᱟ? ᱵᱟᱹᱞᱤᱧ ᱧᱮᱞ ᱠᱟᱫᱟ ᱥᱤᱧ ᱵᱮᱲᱟ ᱫᱚ, ᱟᱹᱭᱩᱵ ᱵᱮᱲᱟ ᱜᱮᱞᱤᱧ ᱧᱮᱞ ᱠᱟᱫᱟ᱾ ᱟᱹᱭᱩᱵ ᱵᱮᱲᱟ ᱞᱤᱧ ᱟᱹᱠᱷᱨᱤᱧ ᱦᱚᱸ ᱞᱤᱧ ᱟᱹᱠᱷᱨᱤᱧ ᱠᱟᱫᱟ᱾ ᱟᱹᱰᱤ ᱢᱚᱡᱽ ᱠᱚ ᱠᱟᱹᱢᱤ ᱠᱮᱫ ᱛᱟᱵᱮᱱᱟ, ᱠᱚᱢᱤᱴᱤ ᱛᱤᱱᱟᱹᱜ ᱵᱮᱱ ᱥᱟᱨᱦᱟᱣ ᱠᱚᱣᱟ? ᱟᱹᱰᱤ ᱟᱹᱰᱤ ᱥᱟᱨᱦᱟᱣ ᱞᱤᱧ ᱪᱟᱞ ᱠᱚᱣᱟ ᱡᱮ ᱛᱤᱠᱤᱱ ᱵᱮᱲᱟ ᱦᱩᱭᱩᱜ ᱠᱟᱱᱟ ᱱᱚᱣᱟ ᱡᱟᱛᱨᱟ᱾ 10 ᱱᱚᱢᱵᱚᱨ ᱨᱮ ᱛᱤᱱᱟᱹᱜ ᱱᱚᱢᱵᱚᱨ ᱵᱮᱱ ᱮᱢᱟ ᱠᱚᱣᱟ? 10 ᱨᱮ 9 ᱱᱚᱢᱵᱚᱨ ᱫᱚᱞᱤᱧ ᱮᱢᱟ ᱠᱚ᱾ ᱛᱚ ᱱᱚᱜᱼᱚᱭ ᱟᱵᱚ ᱵᱚᱱ ᱧᱮᱞ ᱫᱟᱲᱮᱭᱟᱜᱼᱟ, ᱟᱹᱞᱤᱧ ᱵᱷᱤᱛᱤᱨ ᱨᱮᱱᱟᱜ ᱦᱚᱸ ᱱᱟᱡᱟᱨᱟ ᱞᱤᱧ ᱩᱫᱩᱜ ᱟᱯᱮᱭᱟ ᱟᱨ ᱵᱟᱦᱨᱮ ᱨᱮᱱᱟᱜ ᱱᱚᱜᱼᱚᱭ ᱵᱚᱱ ᱧᱮᱞ ᱫᱟᱲᱮᱭᱟᱜᱼᱟ, ᱛᱤᱱᱟᱹᱜ ᱵᱷᱤᱛᱨᱤ ᱨᱮ ᱦᱮᱱᱟᱜ ᱠᱚᱣᱟ, ᱤᱱᱟᱹᱜ ᱵᱟᱦᱨᱮ ᱨᱮ ᱦᱚᱲ ᱦᱮᱱᱟᱜ ᱟᱠᱟᱫ ᱠᱚᱣᱟ᱾ ᱟᱨ ᱱᱚᱰᱮᱱᱟᱜ ᱳᱯᱤᱱᱤᱭᱚᱱ ᱟᱹᱞᱤᱧ ᱧᱮᱞ ᱠᱟᱛᱮ ᱞᱤᱧ ᱵᱩᱡᱽ ᱠᱮᱜᱼᱟ ᱡᱮ ᱧᱤᱫᱟᱹ ᱵᱮᱲᱟ ᱡᱟᱦᱟᱸ ᱛᱤᱱᱟᱹᱜ ᱥᱮᱞ ᱦᱩᱭᱩᱜ ᱛᱟᱦᱮᱱᱟ, ᱚᱱᱟ ᱠᱷᱚᱱ ᱵᱟᱹᱲᱛᱤ ᱥᱮᱞ ᱦᱩᱭ ᱟᱠᱟᱱᱟ᱾ ᱟᱨ ᱱᱤᱛᱚᱜ ᱦᱚᱸ ᱟᱵᱚ ᱵᱚᱱ ᱧᱮᱞ ᱫᱟᱲᱮᱭᱟᱠᱚᱣᱟ, ᱱᱩᱠᱩ ᱱᱤᱛᱚᱜ ᱦᱤᱡᱩᱜ ᱛᱮᱜᱮ ᱦᱮᱱᱟᱜ ᱟᱠᱟᱫ ᱠᱚᱣᱟ᱾ ᱛᱚ ᱫᱮᱞᱟ ᱟᱨ ᱞᱟᱦᱟ ᱥᱮᱫ ᱵᱚᱱ ᱧᱮᱞᱟ᱾ ᱛᱚ ᱱᱚᱜᱼᱚᱭ ᱵᱚᱱ ᱧᱮᱞ ᱫᱟᱲᱮᱭᱟᱜᱼᱟ, ᱟᱵᱚ ᱥᱟᱱᱛᱟᱲ ᱦᱚᱯᱚᱱ, ᱟᱵᱚ ᱵᱚᱱ ᱧᱮᱞ ᱤᱫᱤ ᱟᱠᱟᱫ ᱡᱮ ᱡᱟᱦᱟᱸ ᱠᱚᱨᱮ ᱜᱮ ᱡᱟᱛᱨᱟ ᱦᱩᱭᱩᱜ ᱛᱟᱦᱮᱱᱟ, ᱟᱵᱚ ᱥᱟᱱᱛᱟᱲ ᱦᱚᱯᱚᱱ ᱫᱚ ᱯᱚᱭᱥᱟ ᱟᱨᱮᱡ ᱜᱮᱵᱚᱱ ᱵᱟᱲᱟᱭᱟ, ᱢᱮᱱᱠᱷᱟᱱ 2-3 ᱴᱟᱠᱟ ᱟᱨᱡᱟᱣ ᱫᱚ ᱵᱟᱵᱚᱱ ᱵᱟᱲᱟᱭᱟ᱾ ᱛᱚ ᱱᱚᱰᱮ ᱜᱚᱝᱠᱮ ᱟᱵᱚ ᱥᱟᱱᱛᱟᱲ ᱠᱟᱱ ᱜᱮᱭᱟ, ᱟᱹᱞᱤᱧ ᱞᱤᱧ ᱥᱟᱨᱦᱟᱣᱮᱭᱟ᱾ ᱟᱨ ᱱᱩᱠᱤᱱᱟᱜ ᱩᱯᱨᱩᱢ ᱞᱤᱧ ᱦᱟᱛᱟᱣᱟ᱾ ᱜᱚᱝᱠᱮ, ᱩᱯᱨᱩᱢ ᱞᱟᱹᱭ ᱵᱮᱱ᱾ ᱯᱚᱣᱚᱱ ᱢᱩᱨᱢᱩ, ᱵᱳᱲᱵᱟᱲᱤ ᱚᱲᱟᱜ ᱦᱩᱭᱱᱟ᱾ ᱟᱨ ᱱᱚᱰᱮ ᱯᱟᱹᱦᱤᱞ ᱵᱟᱨ ᱟᱵᱚ ᱥᱟᱱᱛᱟᱲ ᱦᱚᱲ ᱵᱟᱠᱚ ᱫᱚᱠᱟᱱ ᱵᱟᱲᱟ ᱠᱟᱫᱟ, ᱛᱚ ᱟᱹᱞᱤᱧ ᱦᱚᱸᱞᱤᱧ ᱧᱮᱞ ᱞᱮᱜᱟᱭᱮᱫᱟ ᱪᱮᱫ ᱫᱚᱠᱟᱱ ᱟᱵᱚᱱ, ᱪᱮᱫ ᱮᱴᱟᱜ ᱦᱚᱲ ᱵᱚᱱ ᱯᱚᱭᱥᱟ ᱵᱚᱱ ᱮᱢᱟ ᱠᱚ ᱠᱟᱱᱟ᱾ ᱟᱵᱚ ᱫᱚ ᱠᱷᱟᱹᱞᱤ ᱯᱚᱠᱮᱴ ᱠᱷᱚᱱ ᱵᱚᱱ ᱯᱚᱭᱥᱟ ᱵᱚᱱ ᱮᱢᱟ ᱠᱚ ᱠᱟᱱᱟ, ᱟᱨ ᱟᱵᱚ ᱫᱚ ᱵᱟᱵᱚᱱ ᱤᱭᱟᱹᱭᱮᱫᱟ᱾ ᱱᱩᱭ ᱜᱚᱝᱠᱮ ᱟᱹᱞᱤᱧ ᱟᱹᱰᱤ ᱟᱭᱢᱟ ᱞᱤᱧ ᱥᱟᱨᱦᱟᱣᱮᱭᱟ ᱡᱮ ᱟᱨᱚ ᱱᱚᱝᱠᱟ ᱜᱮ ᱵᱮᱨᱳᱡᱽᱜᱟᱨ ᱦᱮᱱᱟᱜ ᱟᱠᱟᱫ ᱵᱚᱱᱟ, ᱟᱵᱚ ᱱᱚᱜᱼᱚ ᱱᱚᱝᱠᱟ ᱡᱟᱛᱨᱟ ᱯᱟᱛᱟ ᱥᱮ ᱡᱟᱦᱟᱸ ᱛᱤᱱᱟᱹᱜ ᱜᱮ ᱦᱩᱭᱩᱜ ᱠᱟᱱ ᱛᱟᱵᱚᱱᱟ, ᱚᱱᱟ ᱨᱮ ᱟᱵᱚ ᱯᱚᱭᱥᱟ ᱦᱚᱸᱵᱚᱱ ᱟᱨᱡᱟᱣ ᱫᱟᱲᱮᱭᱟᱜᱼᱟ᱾ ᱟᱨ ᱜᱚᱝᱠᱮ ᱱᱩᱠᱤᱱ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱞᱤᱧ ᱥᱟᱨᱦᱟᱣ ᱠᱤᱱᱟ ᱡᱮ ᱱᱚᱣᱟ ᱢᱤᱫᱴᱮᱡ ᱱᱩᱠᱤᱱ ᱱᱟᱜᱟᱢ ᱠᱤᱱ ᱵᱮᱱᱟᱣ ᱠᱮᱜᱼᱟ ᱡᱮ ᱱᱩᱠᱤᱱ ᱦᱚᱸ ᱫᱚᱠᱟᱱ ᱠᱟᱛᱮ ᱯᱚᱭᱥᱟ ᱠᱤᱱ ᱟᱨᱡᱟᱣᱟᱜ ᱠᱟᱱᱟ᱾ ᱟᱯᱮ ᱦᱚᱸ ᱡᱩᱫᱤ ᱤᱧ ᱞᱮᱠᱟ ᱱᱚᱝᱠᱟᱱᱟᱜ ᱜᱩᱸᱡᱤ ᱦᱟᱛᱟᱣ ᱥᱟᱱᱟᱭᱮᱫ ᱯᱮᱭᱟ, ᱚᱞ ᱪᱤᱠᱤ ᱛᱮ ᱪᱷᱟᱯᱟᱣ ᱟᱠᱟᱱ, ᱛᱚ ᱤᱧ ᱥᱟᱞᱟᱜ ᱥᱚᱢᱯᱚᱨᱠ ᱯᱮ 6200270201᱾ ᱟᱯᱮ ᱞᱟᱹᱜᱤᱫ ᱱᱚᱣᱟ ᱧᱟᱢᱚᱜᱼᱟ᱾